ᱟᱨᱮ ᱵᱚᱠᱟ᱾ ᱪᱮᱫᱟᱜ ᱤᱧ ᱢᱮᱛᱟᱢ ᱠᱟᱱᱟ? ᱟᱢ ᱡᱟᱦᱟᱸ ᱞᱤᱯᱤ ᱛᱮ ᱚᱞ ᱯᱟᱲᱦᱟᱜ ᱥᱟᱱᱟᱭᱮᱫ ᱢᱮᱭᱟ, ᱚᱞ ᱯᱟᱲᱦᱟᱜ ᱢᱮ᱾ ᱥᱟᱱᱛᱟᱲ ᱯᱟᱨᱜᱟᱱᱟ ᱫᱚ ᱟᱹᱫᱤᱵᱟᱹᱥᱤ ᱠᱚ ᱞᱟᱹᱜᱤᱫ ᱫᱤᱥᱚᱢ ᱠᱟᱱᱟ᱾ ᱚᱞ ᱪᱤᱠᱤ ᱞᱤᱯᱤ ᱫᱚ ᱮᱭᱤᱴ ᱥᱤᱰᱩᱞ ᱨᱮ ᱢᱮᱱᱟᱜ ᱟᱠᱟᱫᱟ᱾ ᱠᱤᱱᱛᱩ ᱞᱤᱯᱤᱢ ᱵᱤᱨᱳᱫᱟ ᱪᱮᱫᱟᱜ? ᱮᱲᱮ ᱵᱚᱠᱟ᱾ ᱪᱳᱫᱟ ᱠᱟᱱᱟᱭᱮᱢ᱾ ᱮᱲᱮ ᱵᱚᱠᱟ ᱪᱳᱫᱟ ᱠᱟᱱᱟᱭᱮᱢ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ DJ for Jesus channel, ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ, ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱱᱩᱭ ᱥᱮᱸᱜᱮᱞ ᱡᱚᱦᱟᱨ ᱜᱮ ᱤᱧ ᱨᱤᱯᱞᱟᱭ ᱮ ᱮᱢ ᱠᱟᱣᱫᱤᱧᱟᱹ, ᱤᱧ ᱵᱟᱵᱚᱛ ᱨᱮ ᱪᱮᱫ ᱠᱚᱭ ᱢᱮᱱ ᱟᱠᱟᱫᱟ, ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱟᱨ ᱢᱤᱢᱤᱫ ᱜᱚᱴᱮᱡ ᱠᱟᱛᱮ ᱚᱱᱟ ᱵᱚᱱ ᱟᱸᱡᱚᱢᱟ ᱟᱨ ᱚᱱᱟ ᱨᱮᱭᱟᱜ ᱨᱤᱯᱞᱟᱭ ᱵᱚᱱ ᱮᱢᱟᱭᱟ᱾ ᱫᱮᱞᱟ ᱟᱫᱚ ᱵᱮᱜᱚᱨ ᱵᱤᱞᱚᱢ ᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱚᱞ ᱪᱤᱠᱤ ᱞᱤᱯᱤ ᱛᱮ ᱚᱞ ᱯᱟᱲᱦᱟᱜ ᱞᱟᱹᱜᱤᱫ ᱟᱢ ᱠᱚ ᱚᱨ ᱤᱫᱤ ᱟᱠᱟᱫ ᱢᱮᱭᱟ? ᱚᱞ ᱪᱤᱠᱤ ᱛᱮ ᱯᱟᱲᱦᱟᱜ ᱞᱟᱹᱜᱤᱫ ᱜᱮ ᱚᱱᱮ ᱠᱚ ᱚᱨ ᱤᱫᱤ ᱠᱚ ᱥᱮ ᱠᱚ ᱛᱚᱞ ᱤᱫᱤ ᱠᱚ ᱥᱮ ᱠᱚ ᱡᱟᱦᱟᱸ ᱞᱮᱠᱟ ᱛᱮᱠᱚ ᱤᱫᱤ ᱠᱚ, ᱚᱱᱟ ᱜᱮ ᱡᱳᱨ ᱡᱩᱞᱩᱢ ᱫᱚ ᱦᱩᱭᱱᱟ ᱟᱢᱟᱜ ᱢᱮᱱ ᱨᱮᱫᱚ ᱵᱟᱝ? ᱤᱧ ᱵᱟᱠᱚ ᱤᱫᱤ ᱠᱟᱫᱤᱧ ᱨᱮᱦᱚᱸ, ᱢᱮᱱᱠᱷᱟᱱ ᱪᱮᱫ ᱞᱮᱠᱟᱛᱮ ᱚᱞ ᱪᱤᱠᱤ ᱡᱳᱨ ᱡᱩᱞᱩᱢ ᱛᱮᱠᱚ ᱩᱱᱠᱩ ᱠᱚ ᱞᱟᱜᱟᱣ ᱮᱫᱟ, ᱚᱱᱟ ᱫᱚ ᱟᱢ ᱢᱟᱢ ᱵᱟᱰᱟᱭ ᱜᱮ᱾ ᱟᱨ ᱵᱟᱰᱟᱭ ᱠᱟᱛᱮ ᱪᱮᱫ ᱞᱟᱹᱜᱤᱫ ᱮᱢ ᱠᱚᱛᱷᱱᱮᱜ ᱠᱟᱱᱟ ᱟᱢ? ᱚᱞ ᱪᱤᱠᱤ ᱧᱮᱞ ᱢᱮ, ᱚᱠᱟ ᱨᱮᱱᱟᱜ ᱠᱟᱱᱟ? ᱩᱲᱤᱥᱥᱟ ᱨᱮᱱᱟᱜ ᱠᱟᱱᱟ᱾ ᱩᱲᱤᱥᱥᱟ ᱨᱮ ᱚᱸᱰᱮ ᱢᱟᱨᱟᱝ ᱩᱛᱟᱹᱨ ᱥᱴᱮᱥᱚᱱ ᱨᱮ ᱚᱞ ᱵᱟᱹᱱᱩᱜᱼᱟ ᱚᱞ ᱪᱤᱠᱤ ᱛᱮ, ᱢᱮᱱᱠᱷᱟᱱ ᱚᱱᱟ ᱚᱞ ᱪᱤᱠᱤ ᱫᱚ ᱱᱚᱸᱰᱮ ᱫᱚ ᱪᱤᱠᱟᱛᱮ ᱦᱮᱡ ᱮᱱᱟ ᱰᱩᱢᱠᱟᱹ ᱨᱮᱫᱚ? ᱟᱨ ᱚᱱᱟ ᱰᱩᱢᱠᱟᱹ ᱥᱴᱮᱥᱚᱱ ᱨᱮ ᱵᱚᱞᱮ ᱚᱞ ᱪᱤᱠᱤ ᱛᱮ ᱚᱞᱚᱜᱚᱜ ᱠᱟᱱᱟ᱾ ᱛᱚ ᱚᱱᱟ ᱢᱟᱲᱟᱝ ᱨᱮ ᱦᱟᱸᱰᱮ ᱚᱠᱟ ᱩᱲᱤᱥᱥᱟ ᱨᱮᱱᱟᱜ ᱠᱟᱱ, ᱚᱸᱰᱮ ᱜᱮ ᱢᱟᱲᱟᱝ ᱛᱷᱚᱨ ᱚᱞᱚᱜ ᱫᱚᱨᱠᱟᱨ᱾ ᱚᱠᱟᱴᱟᱜ ᱢᱟᱨᱟᱝ ᱩᱛᱟᱹᱨ ᱥᱴᱮᱥᱚᱱ ᱠᱟᱱ, ᱚᱱᱟ ᱢᱟᱨᱟᱝ ᱩᱛᱟᱹᱨ ᱥᱴᱮᱥᱚᱱ ᱨᱮᱱᱟᱜ ᱧᱩᱛᱩᱢ ᱟᱢ ᱦᱚᱸᱢ ᱵᱟᱰᱟᱭ ᱜᱮᱭᱟ᱾ ᱢᱮᱱᱠᱷᱟᱱ ᱚᱸᱰᱮ ᱵᱟᱝ ᱚᱞ ᱠᱟᱛᱮ ᱰᱩᱢᱠᱟᱹ ᱨᱮᱫᱚ ᱪᱤᱠᱟᱛᱮ ᱚᱞᱚᱜ ᱠᱟᱱᱟ? ᱟᱨᱮᱢ ᱵᱟᱰᱟᱭ ᱜᱮᱭᱟ, ᱰᱩᱢᱠᱟᱹ ᱨᱮᱱ ᱥᱟᱱᱛᱟᱞ ᱯᱟᱨᱜᱟᱱᱟ ᱨᱮᱱ ᱦᱚᱲ ᱚᱞ ᱪᱤᱠᱤ ᱵᱟᱠᱚ ᱟᱸᱜᱚᱪᱟ᱾ ᱚᱱᱟ ᱨᱮᱱᱟᱜ ᱪᱮᱫ ᱠᱟᱹᱢᱤ ᱜᱷᱟᱹᱴᱤ ᱢᱮᱱᱟᱜᱼᱟ, ᱵᱷᱩᱞ ᱢᱮᱱᱟᱜᱼᱟ, ᱪᱮᱫ ᱵᱟᱹᱲᱤᱡ ᱢᱮᱱᱟᱜᱼᱟ, ᱚᱱᱟ ᱫᱚ ᱟᱢ ᱠᱷᱚᱱ ᱰᱷᱮᱨ ᱚᱸᱰᱮᱱ ᱠᱚ ᱦᱚᱲ ᱠᱚ ᱵᱟᱰᱟᱭᱟ, ᱚᱠᱚᱭ ᱠᱚ ᱥᱟᱱᱛᱟᱞ ᱯᱟᱨᱜᱟᱱᱟ ᱨᱮ᱾ ᱟᱨ ᱚᱱᱟᱛᱮ ᱩᱱᱠᱩ ᱚᱞ ᱪᱤᱠᱤ ᱵᱟᱠᱚ ᱟᱸᱜᱚᱪ ᱮᱫᱟ᱾ ᱢᱮᱱᱠᱷᱟᱱ ᱵᱟᱠᱚ ᱟᱸᱜᱚᱪᱮᱫ ᱨᱮᱦᱚᱸ ᱡᱳᱨ ᱠᱟᱛᱮᱫ ᱩᱱᱠᱩ ᱦᱚᱲ ᱫᱚ ᱚᱱᱟ ᱰᱩᱢᱠᱟᱹ ᱥᱴᱮᱥᱚᱱ ᱨᱮ ᱚᱞ ᱪᱤᱠᱤ ᱛᱮᱠᱚ ᱚᱞ ᱮᱫᱟ᱾ ᱛᱚ ᱱᱚᱣᱟ ᱫᱚ ᱪᱮᱫ ᱡᱳᱨ ᱡᱩᱞᱩᱢ ᱫᱚ ᱵᱟᱝ ᱠᱟᱱᱟ? ᱱᱚᱣᱟ ᱫᱚ ᱪᱮᱫ ᱨᱟᱹᱡᱤ ᱠᱩᱥᱤ ᱠᱟᱱᱟ? ᱟᱨᱮ ᱵᱚᱠᱟ᱾ ᱪᱮᱫᱟᱜ ᱤᱧ ᱢᱮᱛᱟᱢ ᱠᱟᱱᱟ? ᱟᱨᱮ ᱵᱷᱟᱭ, ᱤᱛᱱᱟ ᱜᱩᱥᱥᱟ ᱠᱟᱦᱮ? ᱪᱤᱠᱟᱹᱭ ᱞᱟᱹᱜᱤᱫ ᱤᱱᱟᱹᱜ ᱫᱚᱢ ᱨᱟᱸᱜᱟᱜ ᱠᱟᱱᱟ ᱭᱟ ᱵᱚᱭᱦᱟ? ᱨᱟᱸᱜᱟᱣ ᱨᱮᱭᱟᱜ ᱠᱟᱛᱷᱟ ᱢᱟᱛᱚ ᱵᱟᱝ ᱠᱟᱱ᱾ ᱥᱮ ᱵᱚᱞᱮ ᱟᱞᱮ ᱤᱥᱟᱹᱭ ᱦᱚᱲ ᱫᱚ ᱟᱹᱰᱤ ᱨᱟᱸᱜᱟᱣ ᱮᱢ ᱧᱮᱞᱮᱫ ᱞᱮᱭᱟ? ᱤᱱᱟᱹᱜ ᱨᱟᱸᱜᱟᱣ ᱠᱟᱛᱮ ᱞᱟᱵᱷ ᱵᱟᱹᱱᱩᱜᱼᱟ ᱵᱚᱭᱦᱟ, ᱵᱩᱡᱷᱟᱹᱣ᱾ ᱚᱠᱟᱴᱟᱜ ᱵᱟᱹᱲᱤᱡ ᱠᱟᱱᱟ ᱚᱱᱟ ᱫᱚ ᱧᱮᱞ ᱩᱨᱩᱢ ᱢᱮ᱾ ᱟᱨᱮᱢ ᱮᱜᱮᱨᱤᱧᱟᱢ, ᱨᱩᱦᱮᱫᱤᱧᱟᱢ, ᱚᱱᱟ ᱫᱚ ᱴᱷᱤᱠ ᱜᱮᱭᱟ, ᱢᱟᱱᱟᱣ ᱠᱤᱫᱟᱹᱧ, ᱮᱜᱮᱨᱤᱧ ᱢᱮ᱾ ᱢᱮᱱᱠᱷᱟᱱ ᱟᱢ ᱡᱮ ᱱᱚᱝᱠᱟᱢ ᱮᱜᱮᱨ ᱤᱫᱤᱧ ᱠᱟᱱ ᱟᱨᱮᱢ ᱨᱩᱦᱮᱫ ᱤᱫᱤᱧ ᱠᱟᱱ, ᱟᱢᱟᱜ ᱵᱷᱤᱛᱨᱤ ᱨᱮᱭᱟᱜ ᱚᱠᱟ ᱟᱥᱚᱞ ᱛᱮᱫ ᱠᱟᱱ, ᱚᱱᱟ ᱛᱷᱚᱨ ᱦᱚᱲ ᱫᱚᱠᱚ ᱧᱮᱞ ᱧᱟᱢ ᱮᱫᱟ᱾ ᱟᱢ ᱚᱠᱟ ᱫᱷᱚᱨᱚᱢ ᱨᱮᱱ ᱠᱟᱱᱟᱢ, ᱟᱢᱟᱜ ᱫᱷᱚᱨᱚᱢ ᱨᱮ ᱪᱮᱫ ᱞᱮᱠᱟᱱ ᱜᱩᱱᱟᱵᱚᱞᱤ ᱠᱚ ᱢᱮᱱᱟᱜᱼᱟ, ᱜᱩᱱ ᱠᱚ ᱢᱮᱱᱟᱜᱼᱟ, ᱟᱨ ᱟᱢᱟᱜ ᱠᱮᱨᱮᱠᱴᱟᱨ, ᱟᱢᱟᱜ ᱪᱟᱞ ᱪᱚᱞᱚᱱ ᱪᱮᱫ ᱞᱮᱠᱟᱱ ᱛᱟᱢᱟ, ᱟᱢᱟᱜ ᱨᱚᱲ ᱟᱲᱟᱝ ᱪᱮᱫ ᱞᱮᱠᱟᱱ ᱛᱟᱢᱟ, ᱚᱱᱟ ᱠᱚ ᱛᱚ ᱡᱚᱛᱚ ᱥᱚᱫᱚᱨᱚᱜ ᱠᱟᱱᱟ ᱡᱮ ᱱᱚᱣᱟ ᱫᱷᱚᱨᱚᱢ ᱨᱮᱱ ᱦᱚᱲ ᱠᱟᱱᱟᱭ ᱱᱩᱭ ᱫᱚ, ᱟᱨ ᱱᱚᱣᱟ ᱫᱷᱚᱨᱚᱢ ᱨᱮᱱ ᱦᱚᱲ ᱫᱚ ᱱᱚᱜᱼᱚ ᱱᱚᱝᱠᱟ ᱛᱮᱠᱚ ᱨᱚᱲ, ᱱᱚᱜᱼᱚ ᱱᱚᱝᱠᱟ ᱛᱮᱠᱚ ᱪᱟᱞ ᱪᱚᱞᱚᱱ᱾ ᱮᱜᱮᱨᱤᱧ ᱢᱮ, ᱡᱟᱛᱱᱟᱢ ᱮᱜᱮᱨᱤᱧ, ᱤᱧᱟᱹᱜ ᱫᱚ ᱪᱮᱫ ᱦᱚᱸ ᱵᱟᱝ ᱪᱤᱠᱟᱹᱜᱼᱟ᱾ ᱢᱮᱱᱠᱷᱟᱱ ᱟᱢᱟᱜ ᱜᱮ ᱪᱤᱠᱟᱹᱜᱼᱟ, ᱟᱢᱟᱜ ᱛᱚ ᱥᱟᱹᱨᱤᱭᱟᱜ ᱛᱮᱫ ᱥᱚᱫᱚᱨᱚᱜᱼᱟ᱾ ᱞᱤᱯᱤᱢ ᱵᱤᱨᱳᱫᱟ ᱪᱮᱫᱟᱜ? ᱚᱱᱟ ᱜᱮᱛᱚ ᱵᱩᱡᱷᱟᱹᱣ ᱞᱮᱠᱟᱱ ᱠᱟᱛᱷᱟ ᱢᱟ, ᱚᱠᱟᱴᱟᱜ ᱞᱤᱯᱤ ᱟᱞᱮ ᱞᱮᱠᱟᱱ ᱦᱚᱲ ᱥᱟᱱᱛᱟᱞ ᱯᱟᱨᱜᱟᱱᱟ ᱨᱮ ᱵᱟᱠᱚ ᱟᱸᱜᱚᱪ ᱮᱫᱟ, ᱛᱚ ᱟᱯᱮ ᱞᱮᱠᱟᱱ ᱦᱚᱲ ᱫᱚ ᱚᱸᱰᱮ ᱡᱳᱨ ᱠᱟᱛᱮ ᱫᱚ ᱪᱮᱫᱟᱜ ᱠᱚ ᱪᱟᱞᱟᱣ ᱦᱚᱪᱚᱭᱮᱫᱟ ᱚᱱᱟ ᱫᱚ? ᱚᱱᱟ ᱢᱟᱛᱚ ᱟᱯᱮ ᱫᱚ ᱵᱟᱯᱮ ᱢᱮᱱᱫᱟ, ᱥᱮ ᱟᱢ ᱫᱚ ᱵᱟᱢ ᱢᱮᱱ ᱮᱫᱟ ᱡᱮ ᱚᱸᱰᱮᱱ ᱠᱚ ᱦᱚᱲ ᱵᱟᱠᱚ ᱟᱸᱜᱚᱪ ᱮᱫᱟ, ᱚᱸᱰᱮ ᱫᱚ ᱡᱳᱨ ᱡᱩᱞᱩᱢ ᱠᱟᱛᱮ ᱵᱟᱵᱚ ᱞᱟᱫᱮᱭᱟ᱾ ᱠᱚᱨ ᱚᱱᱟ ᱢᱟᱛᱚ ᱵᱟᱯᱮ ᱢᱮᱱᱮᱫ ᱠᱟᱱ ᱡᱮ ᱚᱸᱰᱮᱱ ᱠᱚ ᱦᱚᱲ ᱵᱟᱠᱚ ᱟᱸᱜᱚᱪ ᱮᱫᱟ, ᱵᱟᱵᱚ ᱚᱞᱟ᱾ ᱚᱸᱰᱮ ᱢᱤᱫ ᱫᱷᱟᱣ ᱯᱮ ᱚᱞ ᱠᱮᱫᱟ, ᱚᱸᱰᱮ ᱠᱚ ᱢᱟᱨᱟᱣ ᱠᱮᱫᱟ᱾ ᱛᱚ ᱤᱱᱟᱹ ᱛᱮᱜᱮ ᱵᱩᱡᱷᱟᱹᱣ ᱯᱮ ᱚᱸᱰᱮᱱ ᱠᱚ ᱦᱚᱲ ᱵᱟᱠᱚ ᱟᱸᱜᱚᱪᱟ᱾ ᱛᱚ ᱵᱟᱠᱚ ᱟᱸᱜᱚᱪ ᱨᱮᱦᱚᱸ ᱟᱯᱮ ᱫᱚ ᱡᱳᱨ ᱠᱟᱛᱮ ᱫᱚ ᱚᱸᱰᱮ ᱫᱚ ᱪᱮᱫᱟᱜ ᱯᱮ ᱚᱞ ᱫᱟ? ᱚᱸᱰᱮ ᱟᱯᱮ ᱯᱮ ᱡᱳᱨᱮᱫ ᱨᱮᱜᱮ ᱛᱷᱚᱨ ᱩᱱᱠᱩ ᱫᱚᱠᱚ ᱵᱤᱨᱳᱫ ᱮᱫᱟ᱾ ᱟᱨ ᱱᱚᱣᱟ ᱢᱟ ᱥᱟᱫᱷᱟᱨᱚᱱ ᱠᱟᱛᱷᱟ ᱠᱟᱱ ᱜᱮᱭᱟ, ᱚᱠᱚᱭᱴᱟᱜ ᱚᱠᱟ ᱡᱤᱱᱤᱥ ᱵᱟᱭ ᱠᱩᱥᱤᱜᱼᱟ, ᱩᱱᱤ ᱫᱚ ᱚᱱᱟ ᱡᱳᱨ ᱠᱟᱛᱮᱢ ᱠᱩᱥᱤ ᱦᱚᱪᱚ ᱫᱟᱲᱮᱭᱟᱭᱟ? ᱵᱟᱝ ᱜᱮ ᱛᱷᱚᱨ᱾ ᱟᱯᱮ ᱯᱮ ᱠᱩᱥᱤᱭᱟᱜ ᱠᱟᱱᱟ, ᱟᱯᱮ ᱚᱞ ᱯᱟᱲᱦᱟᱜ ᱯᱮ, ᱱᱩᱠᱨᱤ ᱠᱚ, ᱪᱟᱹᱠᱨᱤ ᱠᱚ, ᱟᱨ ᱪᱮᱫ ᱛᱮᱫ ᱠᱚ ᱢᱮᱱᱟᱜᱼᱟ, ᱡᱚᱛᱚ ᱧᱟᱢ ᱯᱮ᱾ ᱥᱟᱱᱛᱟᱞ ᱯᱟᱨᱜᱟᱱᱟ ᱚᱱᱟ ᱫᱚ ᱟᱹᱫᱤᱵᱟᱹᱥᱤ ᱠᱚ ᱞᱟᱹᱜᱤᱫ ᱫᱤᱥᱚᱢ ᱠᱟᱱᱟ᱾ ᱵᱟᱯᱨᱮ ᱜᱮᱭᱟᱱᱤ ᱢᱟᱦᱟᱥᱚᱭ, ᱟᱹᱰᱤ ᱵᱷᱟᱜᱮ ᱠᱟᱛᱷᱟᱢ ᱢᱮᱱ ᱠᱮᱫᱟ ᱛᱚ, ᱟᱹᱰᱤ ᱢᱚᱡᱽ ᱠᱟᱛᱷᱟᱢ ᱢᱮᱱ ᱠᱮᱫᱟ᱾ ᱤᱧ ᱢᱟ ᱵᱟᱹᱧ ᱟᱸᱡᱚᱢ ᱠᱟᱫ ᱛᱟᱦᱮᱱ ᱡᱮ ᱥᱟᱱᱛᱟᱞ ᱯᱟᱨᱜᱟᱱᱟ ᱫᱚ ᱢᱤᱫᱴᱮᱡ ᱫᱤᱥᱚᱢ ᱠᱟᱱᱟ᱾ ᱵᱟ ᱵᱟᱵᱟ, ᱟᱸᱡᱚᱢ ᱠᱤᱫᱟᱹᱧ, ᱟᱹᱰᱤ ᱨᱟᱹᱥᱠᱟᱹᱧ ᱟᱹᱭᱠᱟᱹᱣ ᱠᱮᱫᱟ ᱛᱮᱦᱮᱧ ᱫᱚ᱾ ᱥᱟᱱᱛᱟᱞ ᱯᱟᱨᱜᱟᱱᱟ ᱫᱚ ᱢᱤᱫᱴᱮᱡ ᱫᱤᱥᱚᱢ ᱠᱟᱱᱟ᱾ ᱢᱟᱭᱟ ᱤᱥᱟᱹᱭ ᱵᱚᱭᱦᱟ ᱠᱚ, ᱚᱠᱚᱭ ᱠᱚ ᱵᱟᱯᱮ ᱟᱸᱡᱚᱢ ᱠᱟᱫᱟ, ᱟᱸᱡᱚᱢ ᱯᱮ, ᱥᱟᱱᱛᱟᱞ ᱯᱟᱨᱜᱟᱱᱟ ᱫᱚ ᱫᱤᱥᱚᱢ ᱠᱟᱱᱟ᱾ ᱟᱸᱡᱚᱢ ᱠᱮᱫᱟ ᱯᱮ? ᱱᱩᱜᱼᱩᱭ ᱮ ᱢᱮᱱ ᱮᱫᱟ, ᱱᱩᱭ ᱤᱭᱩᱴᱩᱵᱟᱨ, ᱧᱮᱞ ᱴᱷᱤᱠᱟᱭ ᱯᱮ, ᱱᱩᱭ ᱫᱚ ᱥᱮᱸᱜᱮᱞ ᱡᱚᱦᱟᱨ ᱠᱟᱱᱟᱭ᱾ ᱥᱟᱱᱛᱟᱞ ᱯᱟᱨᱜᱟᱱᱟ ᱫᱚ ᱫᱤᱥᱚᱢ ᱠᱟᱱᱟ, ᱫᱤᱥᱚᱢ᱾ ᱟᱫᱚ ᱤᱧ ᱢᱟ ᱦᱟᱱᱟ ᱱᱟᱣᱟᱢ ᱢᱤᱛᱟᱹᱧ ᱠᱟᱱ, ᱦᱟᱱᱟ ᱱᱟᱣᱟ ᱠᱟᱛᱷᱟ ᱛᱮ ᱟᱢᱮᱢ ᱨᱩᱦᱮᱫ ᱫᱤᱧ ᱠᱟᱱ᱾ ᱛᱚ ᱪᱤᱠᱟ ᱤᱱᱟᱹᱜ ᱜᱟᱱ ᱦᱚᱸ ᱵᱟᱰᱟᱭ ᱵᱟᱹᱱᱩᱜ ᱛᱟᱢᱟ ᱥᱟᱱᱛᱟᱞ ᱯᱟᱨᱜᱟᱱᱟ ᱫᱚ ᱫᱤᱥᱚᱢ ᱠᱟᱱᱟ ᱥᱮ ᱪᱮᱫ ᱠᱟᱱᱟ? ᱥᱟᱱᱛᱟᱞ ᱯᱟᱨᱜᱟᱱᱟ ᱫᱚ ᱪᱮᱫ ᱠᱟᱱᱟ, ᱚᱱᱟ ᱞᱟᱦᱟᱨᱮ ᱟᱢ ᱵᱟᱰᱟᱭ ᱢᱮ, ᱵᱩᱡᱷᱟᱹᱣ? ᱥᱟᱱᱛᱟᱞ ᱯᱟᱨᱜᱟᱱᱟ ᱫᱚ ᱫᱤᱥᱚᱢ ᱫᱚ ᱵᱟᱝ ᱠᱟᱱᱟ, ᱪᱮᱫ ᱠᱟᱱᱟ ᱚᱱᱟ ᱟᱢ ᱴᱷᱤᱠ ᱛᱮ ᱵᱟᱰᱟᱭ ᱢᱮ᱾ ᱤᱧ ᱫᱚ ᱵᱟᱹᱧ ᱞᱟᱹᱭ ᱟᱢᱟ, ᱟᱢ ᱰᱷᱮᱨ ᱜᱮᱭᱟᱱᱤᱢ ᱞᱟᱹᱭᱮᱫ ᱠᱟᱱᱟ ᱛᱷᱚᱨ, ᱟᱢ ᱛᱮ ᱵᱟᱰᱟᱭ ᱢᱮ᱾ ᱚᱸᱰᱮ ᱡᱩᱫᱤ ᱥᱟᱱᱛᱟᱞᱤ ᱨᱟᱡᱽ ᱵᱷᱟᱥᱟ ᱵᱟᱝ ᱦᱩᱭᱩᱜᱼᱟ, ᱚᱞ ᱪᱤᱠᱤ ᱞᱤᱯᱤ ᱛᱮ ᱡᱩᱫᱤ ᱚᱞ ᱯᱟᱲᱦᱟᱜ ᱡᱩᱫᱤ ᱵᱟᱝ ᱦᱩᱭᱩᱜᱼᱟ, ᱛᱚ ᱜᱩᱡᱽᱨᱟᱴ ᱨᱮ ᱦᱩᱭᱩᱜᱼᱟ? ᱥᱟᱱᱛᱟᱞᱤ ᱨᱟᱡᱽ ᱵᱷᱟᱥᱟ ᱞᱟᱹᱜᱤᱫ ᱫᱚ ᱚᱠᱚᱭᱴᱟᱜ ᱮ ᱵᱤᱨᱩᱫ ᱮᱫᱟ? ᱚᱠᱚᱭ ᱦᱚᱪᱚ ᱵᱟᱠᱚ ᱵᱤᱨᱩᱫᱮᱫ ᱠᱟᱱ᱾ ᱥᱟᱱᱛᱟᱞᱤ ᱨᱟᱡᱽᱵᱷᱟᱥᱟ ᱞᱟᱹᱜᱤᱫ ᱫᱚ ᱡᱚᱛᱚ ᱦᱚᱲ ᱠᱚ ᱵᱟᱨ ᱢᱟᱸᱜᱟᱣ ᱫᱟ, ᱡᱮᱢᱚᱱ ᱥᱟᱱᱛᱟᱞ ᱯᱟᱨᱜᱟᱱᱟ ᱨᱮ ᱨᱟᱡᱽᱵᱷᱟᱥᱟ ᱦᱩᱭᱩᱜ, ᱟᱨ ᱱᱚᱣᱟ ᱞᱟᱹᱜᱤᱫ ᱛᱮᱫᱚ ᱚᱠᱚᱭ ᱦᱚᱸ ᱵᱟᱠᱚ ᱪᱷᱩᱴᱟᱹᱜ ᱠᱟᱱᱟ᱾ ᱟᱢᱮᱢ ᱪᱷᱩᱴᱟᱹᱜ ᱠᱟᱱᱟ? ᱟᱢ ᱢᱟ ᱞᱤᱯᱤ ᱟᱨ ᱵᱷᱟᱥᱟ ᱨᱮ ᱪᱮᱫ ᱵᱷᱮᱜᱟᱨ ᱚᱱᱛᱚᱨ ᱢᱮᱱᱟᱜᱼᱟ, ᱚᱱᱟ ᱦᱚᱸ ᱢᱟ ᱵᱟᱢ ᱵᱩᱡᱷᱟᱹᱣ ᱠᱟᱜ᱾ ᱵᱷᱟᱥᱟ ᱫᱚ ᱪᱮᱫ ᱠᱟᱱᱟ ᱟᱨ ᱞᱤᱯᱤ ᱫᱚ ᱪᱮᱫ ᱠᱟᱱᱟ, ᱱᱤᱛ ᱦᱚᱸ ᱵᱟᱢ ᱵᱟᱰᱟᱭ ᱠᱟᱜᱼᱟ᱾ ᱟᱢ ᱢᱟ ᱨᱟᱡᱽᱵᱷᱟᱥᱟ ᱵᱟᱝ ᱠᱟᱛᱮ ᱞᱤᱯᱤ ᱜᱮᱢᱟᱢ ᱵᱚᱦᱚᱜ ᱵᱟᱲᱟᱭᱮᱫ ᱠᱟᱱ, ᱞᱤᱯᱤ ᱜᱮᱢᱟᱢ ᱞᱟᱦᱟ ᱵᱟᱲᱟᱭᱮᱫ ᱠᱟᱱ᱾ ᱵᱷᱟᱥᱟ ᱵᱮᱜᱚᱨ ᱛᱮ ᱞᱤᱯᱤ ᱫᱚ ᱵᱮᱠᱟᱨ ᱜᱮᱭᱟ, ᱵᱩᱡᱷᱟᱹᱣ? ᱢᱟᱲᱟᱝ ᱵᱷᱟᱥᱟ ᱦᱩᱭᱩᱜ ᱫᱚᱨᱠᱟᱨ, ᱵᱷᱟᱥᱟ᱾ ᱵᱷᱟᱥᱟ ᱵᱟᱝ ᱛᱟᱦᱮᱱ ᱠᱷᱟᱡ ᱞᱤᱯᱤ ᱨᱮᱭᱟᱜ ᱫᱚ ᱪᱮᱫ ᱡᱟᱹᱨᱩᱲ ᱢᱮᱱᱟᱜᱼᱟ? ᱢᱟᱲᱟᱝ ᱨᱟᱡᱽ ᱵᱷᱟᱥᱟ ᱞᱟᱹᱜᱤᱫ ᱡᱚᱛᱚ ᱦᱚᱲ ᱵᱟᱨ ᱢᱟᱸᱜᱟᱣ ᱯᱮ, ᱛᱚᱵᱮ ᱦᱩᱭᱩᱜᱼᱟ᱾ ᱟᱨ ᱱᱚᱣᱟ ᱞᱟᱹᱜᱤᱫ ᱛᱮᱫᱚ ᱚᱠᱚᱭ ᱦᱚᱸ ᱵᱟᱠᱚ ᱵᱤᱨᱩᱫᱟ᱾ ᱟᱨ ᱞᱤᱯᱤ ᱨᱮᱱᱟᱜ ᱫᱚᱨᱠᱟᱨ ᱫᱚ ᱵᱟᱹᱱᱩᱜᱼᱟ ᱚᱸᱰᱮ ᱫᱚ᱾ ᱚᱸᱰᱮᱱ ᱠᱚᱫᱚ ᱥᱟᱱᱛᱟᱞᱤ ᱵᱷᱟᱥᱟ ᱛᱮ, ᱫᱮᱵᱽᱱᱟᱜᱚᱨᱤ ᱛᱮ, ᱨᱳᱢᱟᱱ ᱛᱮ, ᱥᱟᱱᱛᱟᱞᱤ ᱛᱮ, ᱚᱱᱟ ᱦᱚᱸ ᱵᱩᱡᱷᱟᱹᱣ ᱠᱟᱜ ᱢᱮ᱾ ᱟᱨ ᱚᱞ ᱪᱤᱠᱤ ᱨᱮᱱᱟᱜ ᱪᱮᱫ ᱵᱟᱹᱲᱤᱡ ᱛᱮᱫ ᱢᱮᱱᱟᱜᱼᱟ, ᱚᱱᱟ ᱫᱚ ᱟᱢ ᱠᱷᱚᱱ ᱴᱷᱤᱠ ᱛᱮ ᱩᱱᱠᱩ ᱠᱚ ᱵᱟᱰᱟᱭᱟ᱾ ᱟᱵᱚ ᱥᱟᱱᱟᱢ ᱦᱚᱲ ᱠᱚᱜᱮ ᱵᱚᱱ ᱵᱟᱲᱟᱭᱟ, ᱚᱞ ᱪᱤᱠᱤ ᱞᱤᱯᱤ ᱫᱚ ᱮᱭᱤᱴ ᱥᱤᱰᱩᱞ ᱨᱮ ᱢᱮᱱᱟᱜ ᱟᱠᱟᱫᱟ᱾ ᱚᱠᱚᱭᱴᱟᱜ ᱞᱟᱹᱭᱟᱫ ᱢᱮᱭᱟ ᱭᱟ ᱥᱚᱝᱵᱤᱫᱷᱟᱱ ᱨᱮ ᱮᱭᱤᱴ ᱥᱤᱰᱩᱞ ᱠᱟᱱᱟ ᱚᱞ ᱪᱤᱠᱤ ᱞᱤᱯᱤ ᱫᱚ? ᱥᱚᱝᱵᱤᱫᱷᱟᱱ ᱟᱢ ᱡᱟᱦᱟᱸ ᱛᱤᱥ ᱚᱴᱟᱜ ᱠᱟᱛᱮ ᱮᱢ ᱧᱮᱞ ᱟᱠᱟᱫᱟ, ᱟᱢ ᱯᱟᱲᱦᱟᱣ ᱟᱠᱟᱫᱟᱢ ᱚᱞ ᱪᱤᱠᱤ ᱞᱤᱯᱤ ᱮᱭᱤᱴ ᱥᱤᱰᱩᱞ ᱠᱟᱱᱟ ᱢᱮᱱᱛᱮ? ᱚᱞ ᱪᱤᱠᱤ ᱞᱤᱯᱤ ᱫᱚ ᱵᱟᱝ ᱮᱭᱤᱴ ᱥᱤᱰᱩᱞ ᱠᱟᱱᱟ ᱭᱟ, ᱢᱚᱡᱽ ᱛᱮ ᱧᱮᱞ ᱢᱮ᱾ ᱥᱮ ᱟᱢ ᱫᱚ ᱦᱚᱲᱟᱜ ᱞᱟᱹᱭ ᱪᱟᱞ ᱠᱟᱛᱷᱟ ᱛᱮᱜᱮ ᱟᱢ ᱫᱚᱢ ᱫᱚᱱ ᱵᱟᱲᱟᱭᱮᱫᱟ ᱡᱮ ᱵᱚᱞᱮ ᱮᱭᱤᱴ ᱥᱤᱰᱩᱞ ᱠᱟᱱᱟ, ᱮᱭᱤᱴ ᱥᱤᱰᱩᱞ ᱠᱟᱱᱟ᱾ ᱥᱟᱱᱛᱟᱞᱤ ᱵᱷᱟᱥᱟ ᱮᱭᱤᱴ ᱥᱤᱰᱩᱞ ᱠᱟᱱᱟ, ᱚᱱᱟ ᱚᱞ ᱪᱤᱠᱤ ᱞᱤᱯᱤ ᱫᱚ ᱵᱟᱝ, ᱵᱩᱡᱷᱟᱹᱣ? ᱢᱚᱡᱽ ᱛᱮ ᱧᱮᱞ ᱢᱮ, ᱚᱴᱟᱜ ᱠᱟᱛᱮ ᱧᱮᱞ ᱢᱮ, ᱥᱚᱝᱵᱤᱫᱷᱟᱱ ᱧᱮᱞ ᱢᱮ᱾ ᱤᱧ ᱢᱮᱛᱟᱢ ᱠᱟᱱᱟ, ᱚᱞ ᱪᱤᱠᱤ ᱞᱤᱯᱤ ᱫᱚ ᱵᱟᱝ, ᱥᱟᱱᱛᱟᱞᱤ ᱵᱷᱟᱥᱟ ᱮᱭᱤᱴ ᱥᱤᱰᱩᱞ ᱠᱟᱱᱟ᱾ ᱴᱷᱤᱠ ᱛᱮ ᱧᱮᱞ ᱢᱮ᱾ ᱮᱲᱟ ᱵᱚᱠᱟ ᱪᱳᱫ᱾ ᱠᱟᱱᱟᱭᱮᱢ᱾ ᱟᱢ ᱠᱟᱱᱟᱢ ᱭᱟ ᱫᱷᱚᱨᱚᱢ ᱠᱚᱱᱵᱷᱟᱨᱴ᱾ ᱦᱚᱲ ᱫᱚᱧ ᱞᱟᱹᱭᱟᱢ ᱠᱟᱱᱟ᱾ ᱟᱨᱮ ᱵᱷᱟᱭ, ᱤᱛᱱᱟ ᱜᱩᱥᱥᱟ ᱠᱟᱦᱮ ᱠᱟᱨᱛᱮ ᱦᱳ ᱵᱷᱟᱭ? ᱤᱱᱟᱹᱜ ᱫᱚ ᱪᱮᱫᱟᱜ ᱮᱢ ᱨᱟᱸᱜᱟᱜ ᱠᱟᱱᱟ ᱭᱟ? ᱦᱮᱸ? ᱨᱟᱸᱜᱟᱣ ᱨᱮᱭᱟᱜ ᱠᱟᱨᱚᱱ ᱫᱚ ᱪᱮᱫ ᱠᱟᱱᱟ? ᱨᱟᱸᱜᱟᱣ ᱮᱫᱽᱨᱮ ᱨᱮᱭᱟᱜ ᱠᱟᱨᱚᱱ ᱢᱟ ᱛᱷᱚᱨ ᱵᱟᱹᱱᱩᱜᱼᱟ ᱱᱚᱸᱰᱮ ᱫᱚ᱾ ᱢᱮᱱᱠᱷᱟᱱ ᱟᱢ ᱫᱚᱢ ᱨᱟᱸᱜᱟᱜ ᱠᱟᱱᱟ᱾ ᱤᱱᱟᱹᱜ ᱨᱟᱸᱜᱟᱣ, ᱤᱱᱟᱹᱜ ᱮᱫᱽᱨᱮ, ᱵᱟᱵᱟ ᱨᱮ᱾ ᱟᱯᱮ ᱦᱚᱲ ᱫᱚ ᱚᱱᱠᱟ ᱜᱮᱯᱮ ᱨᱟᱸᱜᱟᱜᱼᱟ ᱥᱮ ᱪᱮᱫ ᱭᱟ? ᱟᱪᱪᱷᱟ, ᱨᱟᱸᱜᱟᱜ ᱢᱮ, ᱠᱳᱭ ᱵᱟᱛ ᱱᱮᱦᱤ᱾ ᱴᱷᱤᱠ ᱜᱮᱭᱟ, ᱨᱟᱸᱜᱟᱜ ᱢᱮ᱾ ᱟᱫᱚ ᱟᱢ ᱡᱮ ᱱᱚᱜᱼᱚᱭ ᱮᱢ ᱮᱜᱮᱨ ᱠᱤᱫᱤᱧ, ᱚᱠᱟ ᱟᱲᱟᱝ ᱛᱮ ᱟᱢᱮᱢ ᱨᱩᱦᱮᱫ ᱠᱤᱫᱤᱧ, ᱤᱧ ᱢᱟᱧ ᱵᱟᱰᱟᱭ, ᱱᱚᱣᱟ ᱫᱚ ᱟᱢ ᱞᱮᱠᱟᱱ ᱦᱚᱲᱟᱜ ᱫᱚ ᱢᱤᱫᱴᱮᱡ ᱪᱚᱞᱤᱛ ᱠᱟᱱᱟ, ᱪᱚᱞᱤᱛ, ᱵᱩᱡᱷᱟᱹᱣ? ᱟᱨ ᱚᱱᱟ ᱵᱟᱢ ᱨᱚᱲ ᱞᱮᱠᱷᱟᱱ ᱟᱢ ᱫᱚ ᱵᱟᱢ ᱛᱟᱦᱮᱸ ᱫᱟᱲᱮᱭᱟᱜᱼᱟ᱾ ᱛᱮ ᱟᱢ ᱫᱚ ᱨᱚᱲ ᱛᱮᱜᱮ ᱞᱟᱜᱟᱣ ᱢᱟ, ᱚᱱᱟᱛᱮ ᱟᱢᱮᱢ ᱨᱚᱲ ᱠᱮᱫᱟ᱾ ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱟᱢ ᱫᱚ ᱜᱚᱵᱚᱞ ᱨᱮ ᱢᱮᱱᱟᱜ ᱢᱮᱭᱟ ᱱᱤᱛ ᱦᱚᱸ, ᱤᱧ ᱢᱮᱱ ᱮᱫᱟ᱾ ᱟᱨ ᱚᱱᱮ ᱚᱠᱟᱴᱟᱜ ᱟᱲᱟᱝ ᱛᱮ ᱟᱢᱮᱢ ᱮᱜᱮᱨ ᱠᱤᱫᱤᱧᱟ, ᱚᱱᱟ ᱫᱚ ᱟᱯᱮᱭᱟᱜ ᱢᱚᱪᱟ ᱨᱮᱫᱚ ᱛᱟᱦᱮᱱ ᱜᱮ ᱛᱟᱦᱮᱱᱟ᱾ ᱮᱱᱛᱮᱫ ᱚᱱᱛᱚᱨ ᱨᱮ ᱚᱠᱟ ᱪᱷᱟᱯᱟᱜᱼᱟ, ᱢᱚᱪᱟ ᱛᱷᱚᱨ ᱚᱱᱟ ᱜᱮᱭ ᱨᱚᱲᱟ᱾ ᱟᱨ ᱚᱱᱟ ᱚᱠᱟᱢ ᱨᱚᱲ ᱠᱮᱫ, ᱚᱱᱟ ᱢᱟ ᱟᱢ ᱢᱟᱢ ᱠᱩᱥᱤᱭᱟᱜ ᱠᱟᱱ, ᱢᱟᱱᱮ ᱦᱚᱲ ᱮᱜᱮᱨ ᱞᱟᱹᱜᱤᱫ ᱚᱱᱟ ᱫᱚ ᱮᱠᱫᱚᱢ ᱫᱩᱞᱟᱹᱲᱤᱭᱟᱹ ᱠᱟᱱ ᱛᱟᱢᱟ, ᱯᱷᱮᱵᱟᱨᱮᱴ, ᱠᱩᱥᱤᱭᱟᱱᱟ᱾ ᱡᱟᱦᱟᱸᱭ ᱜᱮ ᱡᱟᱦᱟᱱᱟᱜ ᱮᱢ ᱨᱩᱦᱮᱫᱮ ᱠᱷᱟᱱ ᱚᱱᱟ ᱜᱮ ᱮᱜᱮᱨᱮᱢ, ᱟᱨ ᱚᱱᱟ ᱟᱲᱟᱝ ᱛᱮᱜᱮ ᱨᱩᱦᱮᱫᱮᱢ᱾ ᱟᱨ ᱚᱱᱠᱟ ᱞᱮᱠᱟᱛᱮ ᱟᱢᱮᱢ ᱨᱩᱦᱮᱫᱤᱧ ᱢᱮ, ᱤᱧᱮᱢ ᱮᱜᱮᱨ ᱠᱤᱫᱤᱧ ᱛᱮ ᱤᱧ ᱫᱚᱧ ᱪᱤᱠᱟᱹᱭᱮᱱᱟ? ᱤᱧ ᱫᱚ ᱵᱚᱠᱟᱧ ᱦᱩᱭᱱᱟ? ᱵᱟᱝ, ᱤᱧ ᱫᱚ ᱵᱚᱠᱟ ᱫᱚ ᱵᱟᱹᱧ ᱦᱩᱭ ᱠᱟᱱᱟ᱾ ᱢᱮᱱᱠᱷᱟᱱ ᱟᱢᱟᱜ ᱠᱮᱨᱮᱠᱴᱟᱨ, ᱟᱢᱟᱜ ᱪᱟᱞ ᱪᱚᱞᱚᱱ ᱪᱮᱫ ᱞᱮᱠᱟᱱᱟ, ᱫᱤᱥᱚᱢ ᱨᱮᱱ ᱦᱚᱲ ᱟᱨᱛᱮᱫ ᱜᱮᱠᱚ ᱵᱟᱰᱟᱭᱫᱟ᱾ ᱟᱢᱟᱜ ᱥᱟᱹᱨᱤᱭᱟᱜ ᱛᱮ ᱥᱚᱫᱚᱨᱚᱜ ᱠᱟᱱ ᱛᱟᱢᱟ᱾ ᱟᱨ ᱱᱚᱜᱼᱚᱭ ᱮᱢ ᱨᱚᱲ ᱠᱮᱫ, ᱱᱚᱣᱟ ᱦᱚᱸᱛᱚ ᱟᱯᱮᱭᱟᱜ ᱪᱤᱠᱤ ᱨᱮ ᱢᱮᱱᱟᱜᱼᱟ, ᱚᱱᱟ ᱟᱢᱮᱢ ᱠᱩᱥᱤᱭᱟᱜ ᱠᱟᱱᱟ, ᱛᱚ ᱚᱱᱟ ᱛᱮᱜᱮ ᱟᱢᱟᱜ ᱚᱱᱛᱚᱨ ᱠᱷᱚᱱ ᱫᱚ ᱚᱱᱟ ᱩᱰᱩᱠ ᱮᱱᱟ᱾ ᱢᱮᱱᱠᱷᱟᱱ ᱟᱞᱮ ᱫᱚ ᱵᱟᱞᱮ ᱠᱩᱥᱤᱭᱟᱜ ᱠᱟᱱᱟ ᱚᱱᱟ ᱟᱲᱟᱝ ᱫᱚ, ᱟᱨ ᱚᱱᱟᱛᱮ ᱚᱱᱟ ᱦᱚᱨᱚᱯ ᱦᱚᱸ ᱵᱟᱞᱮ ᱠᱩᱥᱤᱭᱟᱜᱼᱟ᱾ ᱮᱱᱛᱮᱫ ᱱᱚᱣᱟ ᱫᱚ ᱪᱮᱫ? ᱢᱤᱫᱴᱮᱡ ᱵᱟᱹᱲᱤᱡ ᱟᱲᱟᱝ ᱠᱟᱱᱟ, ᱟᱨ ᱵᱟᱹᱲᱤᱡ ᱟᱲᱟᱝ ᱫᱚ ᱟᱞᱮ ᱫᱚ ᱵᱟᱞᱮ ᱠᱩᱥᱤᱭᱟᱜᱼᱟ᱾ ᱟᱯᱮ ᱯᱮ ᱠᱩᱥᱤᱭᱟᱜ ᱠᱟᱱᱟ, ᱨᱚᱲ ᱯᱮ, ᱴᱷᱤᱠᱟᱹᱣ ᱟᱛᱮ ᱨᱚᱲ ᱯᱮ, ᱦᱟᱹᱱᱰᱨᱟᱹᱣ ᱟᱛᱮ ᱨᱚᱲ ᱯᱮ, ᱠᱟᱨᱟᱡᱽ ᱟᱛᱮ ᱨᱚᱲ ᱯᱮ, ᱟᱨ ᱮᱜᱮᱨ ᱠᱚᱯᱮ, ᱡᱚᱛᱱᱟ ᱯᱮ ᱫᱟᱲᱮᱭᱟᱜ᱾